ᱱᱤᱛ ᱫᱚ ᱟᱵᱚ ᱥᱟᱦᱤᱛ ᱮᱠᱟᱰᱮᱢᱤ ᱜᱤᱫᱽᱨᱟᱹ ᱥᱟᱶᱦᱮᱫ ᱤᱫᱤ ᱠᱟᱛᱮ, ᱡᱟᱦᱟᱸ ᱫᱚ ᱱᱤ ᱦᱟᱹᱞᱤ ᱜᱮ, ᱱᱤᱭᱟᱹ ᱢᱟᱹᱦᱱᱟᱹ ᱜᱮ ᱢᱤᱫ ᱦᱟᱴ ᱜᱟᱱ ᱞᱟᱦᱟᱨᱮ, ᱡᱟᱦᱟᱸᱭ ᱫᱚ ᱥᱟᱦᱤᱛ ᱮᱠᱟᱰᱮᱢᱤ ᱜᱤᱫᱽᱨᱟᱹ ᱥᱟᱶᱦᱮᱫ ᱥᱤᱨᱯᱷᱟᱹ ᱦᱟᱢᱮᱴ ᱟᱠᱟᱫᱟᱭ ᱢᱟᱱᱥᱤᱝ ᱢᱟᱹᱡᱷᱤ, ᱩᱱᱤ ᱵᱚᱱ ᱥᱟᱨᱦᱟᱣᱮᱭᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱱ ᱠᱷᱚᱱ᱾ ᱢᱟᱱᱥᱤᱝ ᱢᱟᱹᱡᱷᱤ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱳᱜᱚ ᱢᱟᱲᱛᱤ ᱥᱩᱛᱨᱮᱛ ᱠᱟᱱᱟᱭ᱾ ᱟᱨ ᱚᱱᱟ ᱥᱟᱶᱛᱮ ᱯᱷᱤᱞᱢ ᱢᱮᱠᱤᱝ ᱪᱮ ᱰᱟᱭᱨᱮᱠᱥᱚᱱ ᱟᱨ ᱟᱹᱰᱤᱜᱟᱱ ᱚᱱᱠᱟᱱ ᱠᱟᱹᱢᱤ ᱠᱚᱨᱮ, ᱥᱮᱨᱮᱧ ᱦᱚᱸᱭ ᱚᱞᱟ, ᱡᱟᱦᱟᱸ ᱯᱷᱤᱞᱢ ᱨᱮ ᱥᱮᱨᱮᱧᱚᱜᱼᱟ᱾ ᱟᱫᱚ ᱱᱚᱣᱟ ᱥᱟᱨᱦᱟᱣᱮᱭᱟᱭ ᱢᱟᱹᱡᱷᱤ ᱥᱟᱦᱟᱵ, UN ᱢᱟᱹᱡᱷᱤ ᱥᱟᱦᱟᱵ ᱜᱚᱢᱠᱮ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱥᱮᱱ ᱠᱷᱚᱱ ᱱᱚᱣᱟ ᱥᱚᱞ ᱮᱢ ᱠᱟᱛᱮ ᱥᱟᱶᱛᱮ ᱵᱟᱦᱟ ᱛᱷᱚᱯᱮ ᱟᱨ ᱩᱱᱩᱭᱦᱟᱹᱨ ᱞᱮᱠᱟᱛᱮ ᱢᱤᱫ ᱴᱨᱚᱯᱷᱤ ᱟᱨ ᱟᱹᱰᱤ ᱟᱹᱰᱤ ᱥᱟᱨᱦᱟᱣ ᱵᱚᱱ ᱪᱟᱞᱟᱭ ᱠᱟᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱨ ᱥᱟᱶᱛᱮ ᱥᱟᱱᱟᱢ ᱥᱟᱶᱛᱟ ᱨᱤᱱ ᱦᱚᱲ ᱠᱚ ᱯᱟᱦᱴᱟ ᱥᱮᱱ ᱠᱷᱚᱱ᱾ ᱢᱟᱹᱡᱷᱤ ᱥᱟᱦᱟᱵ ᱦᱚᱸ ᱟᱹᱰᱤ ᱟᱹᱰᱤ ᱥᱟᱨᱦᱟᱣ᱾